ᱚᱠᱚᱭ ᱠᱷᱟᱹᱛᱤᱨ ᱢᱟᱭᱟᱢ ᱵᱟᱝ ᱡᱚᱨᱚ ᱞᱮᱱᱟ? ᱢᱟᱹᱡᱷᱤ ᱵᱟᱵᱟ ᱠᱷᱟᱹᱛᱤᱨ᱾ ᱡᱮ ᱦᱤᱞᱳᱜ ᱢᱟᱹᱡᱷᱤ ᱵᱟᱵᱟ ᱦᱚᱯᱚᱱᱮ ᱠᱳᱞᱮ ᱠᱟᱱ ᱛᱟᱭᱟ ᱤᱞᱮᱠᱥᱚᱱ ᱱᱚᱢᱤᱱᱮᱥᱚᱱ, ᱥᱮᱛᱟᱜ ᱵᱮᱲᱟ ᱜᱚᱴᱟ ᱟᱹᱛᱩ ᱦᱚᱲᱮ ᱦᱚᱦᱚ ᱠᱟᱫ ᱠᱚᱣᱟ, "ᱢᱟ ᱵᱮᱴᱟ, ᱞᱟᱹᱭ ᱦᱚᱴᱚ ᱠᱟᱜ ᱢᱮ, ᱡᱟᱦᱟᱸ ᱨᱮᱜᱮᱢ ᱛᱤᱸᱜᱩᱱ ᱠᱟᱱ, ᱠᱟᱛᱷᱟ ᱮᱢ ᱦᱚᱴᱚᱣᱟᱹᱧ ᱢᱮ, ᱡᱟᱦᱟᱸᱭ ᱠᱚ ᱵᱟᱢ ᱫᱟᱞ ᱠᱚᱣᱟ ᱟᱨ ᱡᱟᱦᱟᱸᱭ ᱠᱚᱣᱟᱜ ᱫᱟᱞ ᱦᱚᱸ ᱵᱟᱢ ᱟᱛᱟᱝᱟ᱾" ᱩᱱᱠᱩ ᱠᱮᱱᱰᱤᱰᱮᱴ ᱠᱚ ᱢᱟᱹᱡᱷᱤ ᱵᱟᱵᱟ ᱴᱷᱮᱱ ᱡᱟᱸᱜᱟ ᱥᱟᱵ ᱠᱟᱛᱮ ᱠᱚ ᱠᱤᱨᱭᱟᱹ ᱠᱚ ᱟᱛᱟᱝ ᱦᱚᱴᱚ ᱟᱠᱟᱫᱟ, "ᱵᱟᱝᱞᱮ ᱜᱚᱡ ᱠᱚᱣᱟ, ᱵᱟᱝᱞᱮ ᱫᱟᱞ ᱛᱟᱯᱟᱢᱟ᱾" ᱛᱮᱦᱮᱧ ᱠᱚ ᱩᱫᱩᱜ ᱟᱠᱟᱫᱟ, ᱵᱟᱝ ᱫᱟᱞ ᱵᱟᱝ ᱛᱟᱯᱟᱢ ᱛᱮ ᱤᱞᱮᱠᱥᱚᱱ ᱞᱮᱠᱟᱱ ᱢᱤᱫᱴᱟᱝ ᱤᱵᱷᱮᱱᱴ ᱦᱚᱸ ᱯᱟᱨᱚᱢ ᱜᱟᱱᱚᱜᱼᱟ᱾ ᱚᱱᱟ ᱫᱚ ᱥᱟᱱᱛᱟᱲ ᱜᱮᱵᱚᱱ ᱫᱟᱲᱮᱭᱟᱜᱼᱟ᱾ ᱫᱩᱠ ᱫᱚ ᱱᱚᱣᱟ ᱠᱟᱱᱟ, ᱟᱨᱦᱚᱸ ᱟᱵᱚᱨᱮᱱ ᱛᱤᱱᱟᱹᱜ ᱜᱟᱱ ᱮᱥᱴᱤ ᱠᱚ ᱢᱮᱱᱟᱜ ᱟᱠᱟᱫ ᱵᱚᱱ ᱫᱚ, ᱟᱵᱚ ᱡᱷᱟᱲᱜᱨᱟᱢ ᱡᱮᱞᱟ ᱨᱤᱱᱤᱡ ᱢᱟᱹᱭ ᱢᱮᱱᱟᱭᱟ ᱢᱤᱫᱴᱟᱝ, ᱩᱢᱟ ᱫᱟᱥ ᱥᱮ ᱪᱮᱞᱮ ᱜᱚ? ᱚ, ᱩᱢᱟ ᱥᱚᱨᱮᱱ᱾ ᱟᱫᱚ ᱚᱱᱟ ᱪᱮᱫ ᱛᱤᱧ ᱩᱭᱦᱟᱹᱨ ᱜᱚᱫ ᱠᱮᱫᱟ᱾ ᱩᱢᱟ ᱥᱚᱨᱮᱱ ᱢᱤᱫᱴᱟᱝ ᱢᱮᱱᱟᱭᱟ ᱮᱢᱯᱤ᱾ ᱟᱫᱚ ᱱᱟᱦᱟᱜ ᱟᱵᱚᱨᱮᱱ ᱱᱩᱱᱟᱹᱜ ᱵᱚᱱ ᱨᱟᱨᱟᱜ ᱠᱟᱱᱟ, ᱱᱩᱱᱟᱹᱜ ᱵᱚᱱ ᱦᱚᱢᱚᱨ ᱮᱫᱟ, ᱟᱵᱚᱣᱟᱜ ᱠᱟᱛᱷᱟ ᱫᱚ ᱛᱤᱥ ᱨᱮᱦᱚᱸ ᱵᱟᱭ ᱟᱸᱡᱚᱢ ᱞᱮᱫᱟ, ᱵᱟᱭ ᱞᱟᱹᱭ ᱞᱮᱫᱟ᱾ ᱞᱳᱠᱥᱚᱵᱷᱟ ᱨᱮ ᱪᱟᱞᱟᱣ ᱠᱟᱛᱮ ᱱᱤᱛ ᱦᱟᱹᱵᱤᱡ ᱛᱮ ᱢᱤᱫᱴᱟᱝ ᱠᱟᱛᱷᱟ ᱵᱟᱭ ᱞᱟᱹᱭ ᱠᱟᱫᱟ, ᱫᱩ ᱯᱷᱚᱨ ᱥᱟᱱᱛᱟᱲ᱾ ᱡᱮᱱᱮᱵᱷᱟ ᱨᱮ ᱪᱟᱞᱟᱣ ᱠᱟᱱᱟ, ᱡᱮᱱᱮᱵᱷᱟ ᱨᱮ ᱪᱟᱞᱟᱣ ᱠᱟᱛᱮ ᱞᱟᱹᱞᱟᱹᱭ ᱠᱟᱱᱟ, ᱟᱞᱮ ᱫᱤᱥᱚᱢ ᱨᱮ ᱠᱩᱲᱵᱤ ᱠᱚᱦᱚᱸ ᱮᱥᱴᱤ ᱢᱮᱱᱟᱜ ᱠᱚᱣᱟ, ᱵᱟᱠᱚ ᱥᱮᱞᱮᱫᱮᱫ ᱠᱚᱣᱟ᱾ ᱪᱮᱫ ᱞᱮᱠᱟᱱ ᱟᱦᱞᱟᱫᱢᱚᱭᱮ ᱛᱮᱭᱟᱨ ᱟᱠᱟᱱᱟ? ᱮᱥᱴᱤ ᱠᱚᱣᱟᱜ ᱨᱟᱨᱟᱜ ᱠᱟᱛᱷᱟ ᱫᱚ ᱵᱟᱢ ᱟᱸᱡᱚᱢ ᱮᱫᱟ, ᱟᱨ ᱡᱟᱦᱟᱸ ᱫᱚ ᱥᱚᱝᱵᱤᱫᱷᱟᱱ ᱵᱤᱨᱳᱫᱷᱤ ᱠᱟᱛᱷᱟ ᱠᱟᱱᱟ, ᱥᱚᱝᱵᱤᱫᱷᱟᱱ ᱞᱮᱠᱟᱛᱮ ᱡᱟᱦᱟᱸᱭ ᱵᱟᱠᱚ ᱟᱯᱱᱟᱨ ᱟᱠᱟᱱᱟ ᱮᱥᱴᱤ ᱞᱮᱠᱟᱛᱮ, ᱩᱱᱠᱩ ᱠᱩᱲᱵᱤ ᱠᱚᱫᱚ ᱟᱢᱮᱢ ᱞᱟᱹᱞᱟᱹᱭ ᱠᱟᱱᱟ, ᱩᱱᱠᱩ ᱦᱚᱸ ᱮᱥᱴᱤ ᱠᱟᱱᱟ ᱠᱚ᱾ ᱮᱱᱠᱷᱟᱱ ᱩᱱᱤ ᱫᱚ ᱪᱮᱫ ᱵᱟᱵᱚᱱ ᱨᱟᱯᱟᱜᱮᱭᱟ? ᱨᱟᱯᱟᱜ ᱠᱮᱫᱮᱭᱟᱠᱚ᱾ ᱟᱵᱚᱨᱮᱱ ᱢᱟᱹᱡᱷᱤ ᱵᱟᱵᱟ ᱠᱚᱠᱚ ᱨᱟᱯᱟᱜ ᱠᱮᱫᱮᱭᱟ ᱡᱷᱟᱲᱜᱨᱟᱢ ᱨᱮ, ᱢᱮᱫᱽᱱᱤᱯᱩᱨ ᱨᱮ, ᱜᱚᱴᱟ ᱠᱚ ᱨᱟᱯᱟᱜ ᱠᱮᱫᱮᱭᱟ᱾ ᱠᱟᱛᱷᱟ ᱫᱚ ᱚᱱᱟ ᱠᱟᱱᱟ᱾ ᱛᱟᱦᱞᱮ ᱚᱠᱟ ᱨᱮᱪᱚ ᱚᱸᱰᱮ ᱫᱚ ᱵᱟᱝ ᱫᱚ ᱵᱨᱤᱰ ᱜᱮ ᱯᱟᱞᱴᱟᱣ ᱠᱟᱱ, ᱥᱮ ᱵᱟᱝ ᱫᱚ ᱤᱛᱟᱹ ᱡᱟᱝ ᱜᱮ ᱚᱠᱟ ᱞᱮᱠᱟ ᱟᱠᱟᱱ, ᱟᱵᱚ ᱞᱮᱠᱟ ᱟᱹᱲᱟᱹ ᱵᱟᱝ ᱦᱤᱡᱩᱜ ᱠᱟᱱᱟ ᱚᱸᱰᱮ ᱫᱚ᱾ ᱛᱮᱦᱮᱧ ᱚᱱᱟ ᱠᱷᱟᱹᱛᱤᱨ ᱛᱮ ᱱᱚᱣᱟ ᱦᱚᱸ ᱩᱭᱦᱟᱹᱨ ᱛᱮᱱᱟᱜ ᱫᱤᱱ ᱫᱚ ᱠᱟᱱ ᱜᱮ ᱛᱟᱵᱚᱱᱟ᱾ 2019 ᱥᱟᱞ ᱨᱮ ᱟᱨᱦᱚᱸ ᱦᱤᱡᱩᱜ ᱠᱟᱱᱟ ᱞᱳᱠᱥᱚᱵᱷᱟ᱾ ᱟᱵᱚᱣᱟᱜ ᱡᱟᱦᱟᱸ ᱠᱟᱹᱢᱤ ᱦᱚᱨᱟ ᱠᱚ ᱢᱮᱱᱟᱜ ᱟᱠᱟᱫᱟ, ᱚᱱᱟ ᱠᱟᱹᱢᱤ ᱦᱚᱨᱟ ᱠᱚ ᱡᱩᱫᱤ ᱜᱚᱵᱷᱢᱮᱱᱴ ᱵᱟᱭ ᱯᱷᱩᱞᱯᱷᱤᱞᱢᱮᱱᱴ ᱛᱟᱵᱚᱱᱟ, ᱮᱱᱠᱷᱟᱱ ᱫᱚ ᱟᱵᱚ ᱫᱚ ᱚᱱᱟ ᱦᱚᱸ ᱚᱱᱟ ᱵᱷᱳᱴ ᱨᱮᱜᱮ ᱵᱚᱱ ᱩᱫᱩᱜᱟ᱾ ᱡᱟᱦᱟᱸ ᱞᱮᱠᱟ ᱢᱟᱲᱟᱝ ᱛᱮ ᱞᱟᱹᱭ ᱠᱟᱛᱷᱟ ᱱᱤᱭᱟᱹ ᱫᱷᱟᱣ ᱡᱚ ᱵᱟᱦᱟᱜ ᱠᱟᱱᱟ, ᱛᱮᱦᱮᱧᱟᱜ ᱞᱟᱹᱭ ᱠᱟᱛᱷᱟ ᱱᱟᱦᱟᱜ ᱫᱤᱱ ᱨᱮ ᱡᱚ ᱵᱟᱦᱟᱜᱼᱟ᱾ 27 ᱱᱚᱵᱷᱮᱢᱵᱚᱨ ᱡᱚᱠᱷᱚᱱ ᱱᱚᱰᱮ ᱯᱩᱨᱵᱚ ᱢᱮᱫᱽᱱᱤᱯᱩᱨ ᱨᱮ ᱰᱮᱯᱩᱴᱮᱥᱚᱱ ᱠᱚ ᱪᱟᱞᱟᱣ ᱞᱮᱱ ᱛᱟᱵᱚᱱᱟ, ᱮᱢᱮᱞᱮ ᱢᱚᱱᱛᱨᱤ ᱠᱚᱫᱚ ᱠᱚ ᱫᱚᱢᱮ ᱴᱚᱴᱚ ᱥᱟᱜ ᱠᱚ ᱨᱚᱲ ᱞᱮᱫ ᱠᱚ ᱛᱟᱵᱚᱱᱟ᱾ ᱛᱮᱦᱮᱧ ᱱᱚᱣᱟ ᱯᱩᱨᱵᱚ ᱢᱮᱫᱽᱱᱤᱯᱩᱨ ᱨᱮ ᱱᱚᱣᱟ ᱢᱩᱞᱩᱠ ᱵᱚᱱ ᱵᱮᱨᱮᱫ ᱮᱫᱟ, ᱥᱟᱱᱛᱟᱲ ᱵᱚᱱ ᱡᱩᱢᱤᱫᱚᱜ ᱠᱟᱱ ᱠᱷᱟᱱ ᱟᱠᱚᱣᱟᱜ ᱧᱤᱫᱟᱹ ᱨᱮᱱᱟᱜ ᱡᱟᱹᱯᱤᱫ ᱫᱚ ᱪᱟᱵᱟ ᱟᱠᱟᱱᱟ᱾ ᱛᱮᱦᱮᱧ ᱱᱚᱰᱮ ᱛᱤᱱᱟᱹᱜ ᱜᱟᱱ ᱵᱚᱱ ᱧᱮᱞᱚᱜ ᱠᱟᱱᱟ, ᱡᱟᱹᱱᱤᱡ ᱠᱷᱟᱱ ᱩᱱᱟᱹᱜ ᱜᱟᱱ ᱜᱮ ᱱᱚᱰᱮ ᱫᱚ ᱟᱭᱵᱤ ᱪᱮᱞᱮ ᱠᱚ ᱪᱚ ᱟᱨᱦᱚᱸ ᱚᱱᱟ ᱥᱮᱠᱥᱚᱱ ᱨᱮᱱ ᱠᱚ ᱱᱚᱰᱮ ᱢᱮᱱᱟᱜ ᱟᱠᱟᱫ ᱠᱚᱣᱟ᱾ ᱱᱚᱝᱠᱟ ᱫᱚ ᱟᱞᱚᱯᱮ ᱢᱚᱱᱮᱭᱟ᱾ ᱛᱤᱱᱟᱹᱜ ᱠᱟᱛᱷᱟ ᱱᱚᱰᱮ ᱵᱚᱱ ᱨᱚᱲ ᱠᱟᱱ ᱫᱚ, ᱥᱚᱸᱜᱮ ᱥᱚᱸᱜᱮ ᱛᱮ ᱪᱟᱞᱟᱜ ᱠᱟᱱᱟ ᱪᱮᱛᱟᱱ ᱛᱷᱟᱠ ᱨᱮ ᱪᱮᱫ ᱠᱚᱵᱚᱱ ᱨᱚᱲ ᱠᱮᱫᱟ᱾ ᱚᱱᱟ ᱠᱷᱟᱹᱛᱤᱨ ᱛᱮᱜᱮ ᱤᱧ ᱫᱚ ᱱᱚᱣᱟ ᱠᱟᱛᱷᱟ ᱫᱚ ᱞᱟᱹᱭ ᱥᱟᱱᱟᱧ ᱠᱟᱱᱟ, ᱠᱟᱹᱢᱤ ᱠᱷᱟᱱᱮᱢ ᱵᱷᱳᱴ ᱞᱮ ᱮᱢᱟᱢᱟ, ᱵᱟᱢ ᱠᱟᱹᱢᱤ ᱠᱷᱟᱱ ᱵᱷᱳᱴ ᱵᱟᱝᱞᱮ ᱮᱢᱟᱢᱟ᱾ ᱨᱟᱡᱽᱟᱹᱨᱤ ᱠᱚ ᱟᱹᱰᱤ ᱪᱮᱦᱨᱟ ᱢᱤᱫᱴᱟᱝ ᱪᱟᱹᱞ ᱠᱚ ᱥᱟᱵ ᱟᱠᱟᱫᱟ ᱱᱤᱛᱚᱜ ᱫᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱩᱴᱷᱤᱱᱮᱢ ᱵᱟᱲᱟᱵᱟᱲᱤ ᱠᱟᱱᱟ, ᱥᱟᱱᱛᱟᱲᱮᱢ ᱢᱤᱫᱮᱫ ᱠᱚᱣᱟ᱾ ᱪᱮᱫ ᱞᱮᱠᱟᱛᱮ ᱢᱤᱫᱮᱫ ᱠᱚᱣᱟ ᱵᱷᱟᱞᱟ? ᱪᱮᱫ ᱠᱚ ᱪᱤᱠᱟᱹᱭᱮᱫᱟ? ᱰᱟᱹᱱ ᱠᱚ ᱯᱟᱸᱡᱟ ᱩᱰᱩᱠᱮᱫ ᱠᱚᱣᱟ᱾ ᱟᱵᱚ ᱱᱚᱣᱟ ᱥᱩᱨ ᱨᱮ ᱫᱮᱵᱽᱨᱟ ᱨᱮᱜᱮ ᱵᱤᱨᱥᱤᱝ ᱟᱛᱳ, ᱵᱤᱨᱥᱤᱝᱯᱩᱨ ᱟᱛᱳ, ᱜᱚᱰᱮᱛ ᱵᱟᱵᱟ ᱛᱟᱹᱞᱤᱧ ᱞᱤᱧ ᱪᱟᱞᱟᱣ ᱚᱱᱟ ᱡᱟᱭᱜᱟ, ᱚᱸᱰᱮ ᱯᱟᱨᱜᱟᱱᱟ ᱵᱟᱵᱟ ᱛᱟᱠᱚ ᱦᱚᱸᱠᱚ ᱛᱟᱦᱮᱸ ᱠᱟᱱᱟ᱾ ᱱᱚᱝᱠᱟ ᱰᱟᱹᱱ ᱠᱚ ᱥᱟᱵ ᱟᱫᱮᱭᱟ ᱵᱷᱟᱹᱜᱤᱱᱟᱹᱛ ᱛᱮ, ᱢᱟᱹᱢᱤ ᱛᱮᱫ ᱮ ᱠᱩᱴᱟᱹᱢ ᱜᱚᱡ ᱟᱠᱟᱫᱮᱭᱟ᱾ ᱪᱮᱫᱟᱜ? ᱩᱱᱠᱩ ᱠᱷᱮᱨᱣᱟᱞ ᱠᱚ ᱵᱟᱢ ᱞᱟᱜᱟ ᱧᱤᱨ ᱫᱟᱲᱮᱭᱟᱠᱚ ᱠᱷᱟᱱ, ᱚᱸᱰᱮ ᱢᱤᱫᱴᱟᱝ ᱯᱷᱩᱴᱵᱚᱞ ᱰᱟᱹᱦᱤ ᱢᱮᱱᱟᱜᱼᱟ, ᱚᱱᱟ ᱪᱷᱟᱹᱛᱤᱠ ᱠᱚ ᱵᱟᱠᱚ ᱫᱚᱠᱷᱚᱞ ᱫᱟᱲᱮᱭᱟᱜ ᱠᱟᱱᱟ᱾ ᱵᱷᱟᱹᱜᱽᱱᱟᱹ ᱛᱮᱫ ᱛᱮ, ᱢᱟᱹᱢᱤ ᱛᱮᱫ ᱠᱚ ᱠᱩᱴᱟᱹᱢ ᱜᱚᱡ ᱦᱚᱴᱚ ᱠᱮᱫᱮ ᱛᱮ ᱯᱩᱞᱤᱥ ᱠᱚ ᱯᱷᱳᱱ ᱟᱫ ᱠᱚᱛᱮ ᱜᱚᱴᱟ ᱟᱛᱳ ᱠᱚ ᱞᱟᱜᱟ ᱧᱤᱨ ᱠᱮᱫ ᱠᱚᱛᱮ ᱤᱴᱟᱹ ᱟᱨ ᱵᱟᱹᱞᱤ ᱥᱤᱨᱢᱤᱴ ᱠᱚᱠᱚ ᱟᱬᱜᱚ ᱠᱮᱫᱟ, ᱫᱚᱠᱷᱚᱞ ᱟᱠᱚ᱾ ᱚᱸᱰᱮ ᱥᱮᱴᱮᱨ ᱠᱟᱛᱮ ᱩᱱᱤ ᱳᱥᱤ ᱦᱚᱸᱞᱤᱧ ᱞᱟᱹᱭ ᱦᱚᱴᱚ ᱟᱫᱮᱭᱟ, ᱚᱱᱟ ᱫᱚ ᱥᱟᱦᱟᱭ ᱠᱟᱱ ᱛᱮᱦᱮᱧ ᱧᱤᱫᱟᱹ ᱵᱷᱤᱛᱨᱤ ᱨᱮ᱾ ᱵᱟᱝᱠᱷᱟᱱ ᱟᱞᱮ ᱱᱚᱰᱮ ᱦᱚᱸ ᱟᱨᱦᱚᱸ ᱞᱟᱹᱲᱦᱟᱹᱭ ᱞᱮ ᱮᱦᱚᱵᱟ᱾ ᱵᱟᱝ, ᱟᱫᱚ ᱨᱟᱹᱥᱠᱟᱹ ᱨᱮᱱᱟᱜ ᱠᱟᱛᱷᱟ ᱫᱚ ᱱᱤᱭᱟᱹ, ᱳᱥᱤ ᱦᱚᱸ ᱠᱟᱛᱷᱟ ᱫᱚᱭ ᱟᱸᱡᱚᱢ ᱟᱠᱟᱫᱟ, ᱚᱱᱟ ᱠᱚᱫᱚᱭ ᱥᱟᱦᱟ ᱦᱚᱪᱚ ᱟᱠᱟᱫ ᱠᱚᱣᱟ᱾ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱰᱟᱹᱱ ᱫᱚᱠᱚ ᱩᱫᱩᱜᱟᱜ ᱵᱚᱱᱟ, ᱜᱚᱡ ᱦᱚᱸᱵᱚᱱ ᱜᱚᱡ ᱠᱮᱫᱮᱭᱟ, ᱛᱤᱱᱟᱹᱜ ᱵᱚᱱ ᱥᱩᱠ ᱮᱱᱟ, 12 ᱡᱚᱱ ᱦᱚᱲ ᱡᱟᱵᱚᱡᱤᱵᱚᱱ ᱠᱚ ᱡᱮᱦᱮᱞᱮᱱ ᱛᱟᱵᱚᱱᱟ᱾ ᱫᱩᱠ ᱫᱚ ᱱᱤᱭᱟᱹ ᱠᱟᱱᱟ, ᱯᱟᱹᱦᱤᱞ ᱫᱚ ᱟᱵᱚ ᱵᱟᱵᱚᱱ ᱵᱩᱡᱷᱟᱹᱣ ᱛᱟᱦᱮᱱ ᱛᱮ ᱰᱟᱹᱱ ᱵᱚᱱ ᱯᱟᱸᱡᱟ ᱠᱚ ᱛᱟᱦᱮᱸᱱ᱾ ᱛᱮᱦᱮᱧ ᱫᱚ ᱟᱠᱚ ᱜᱮ ᱰᱟᱹᱱ ᱠᱚ ᱧᱟᱢ ᱟᱵᱚᱱ ᱠᱟᱱᱟ, ᱭᱟ ᱱᱩᱭ ᱛᱟᱯᱮ ᱰᱟᱹᱱ᱾ ᱪᱮᱫᱟᱜ ᱥᱮ ᱟᱵᱚ ᱟᱵᱚ ᱵᱚᱱ ᱛᱟᱯᱟᱢ ᱞᱮᱱᱠᱷᱟᱱ ᱟᱠᱚ ᱚᱱᱟ ᱯᱷᱟᱭᱫᱟ ᱠᱚ ᱞᱩᱴᱟᱹᱣ ᱡᱚᱝᱟ᱾ ᱛᱮᱦᱮᱧ ᱠᱷᱚᱲᱚᱜᱽᱯᱩᱨ ᱞᱮᱠᱟᱱ ᱡᱟᱭᱜᱟ ᱨᱮ ᱰᱟᱹᱱ ᱠᱚ ᱯᱟᱸᱡᱟ ᱧᱟᱢ ᱟᱠᱟᱫᱮᱭᱟ ᱦᱚᱞᱟ᱾ ᱦᱚᱞᱟ ᱧᱤᱫᱟᱹ ᱨᱮᱱᱟᱜ ᱠᱷᱚᱵᱚᱨ, ᱰᱟᱹᱱ ᱠᱚ ᱯᱟᱸᱡᱟ ᱧᱟᱢ ᱟᱠᱟᱫᱮᱭᱟ, ᱜᱚᱡᱮᱭᱟ ᱠᱚ ᱧᱤᱫᱟᱹ ᱜᱮ᱾ ᱢᱮᱫᱽᱱᱤᱯᱩᱨ ᱵᱟᱡᱟᱨ ᱠᱷᱚᱱ ᱛᱮ ᱜᱚᱢᱠᱮ ᱠᱚ ᱠᱩᱞ ᱠᱟᱛᱮ ᱡᱟᱦᱟᱸ ᱞᱮᱠᱟᱛᱮ ᱛᱷᱟᱠ ᱫᱚᱢᱟ ᱦᱩᱭ ᱠᱟᱱᱟ, ᱦᱟᱯᱮ ᱢᱤᱫᱴᱟᱝ ᱰᱟᱹᱱ ᱯᱮ ᱜᱚᱡᱮᱭᱟ, ᱜᱚᱴᱟ ᱟᱹᱛᱩ ᱯᱮ ᱜᱚᱡ ᱪᱟᱵᱟᱜᱼᱟ᱾ ᱩᱱᱤ ᱰᱟᱹᱱ ᱦᱚᱸ ᱮᱴᱟᱜ ᱠᱚᱜᱮ ᱠᱚ ᱥᱮᱬᱟ ᱠᱟᱫ ᱠᱚᱣᱟ, ᱚᱱᱟ ᱵᱷᱳᱴ ᱨᱮ ᱵᱷᱟᱜᱟᱣ ᱠᱟᱱ ᱫᱚ᱾ ᱡᱟᱦᱮᱨ ᱛᱷᱟᱱ ᱨᱮ ᱛᱤᱨᱮ ᱠᱚᱴᱟᱝ ᱞᱮᱫᱟ ᱨᱟᱡᱽ ᱨᱤᱛᱤ, ᱞᱟᱜᱟ ᱞᱟᱜᱟ ᱛᱮᱠᱚ ᱫᱟᱞ ᱞᱮᱫᱮ ᱫᱚ, ᱚᱱᱟ ᱨᱮᱱᱟᱜ ᱵᱚᱫᱞᱟᱭ ᱦᱟᱛᱟᱣ ᱮᱫᱟ ᱰᱟᱹᱱ ᱵᱮᱱᱟᱣ ᱠᱟᱛᱮ᱾ ᱚᱱᱟᱛᱮ ᱥᱟᱱᱟᱢ ᱮᱸᱜᱟᱧ ᱠᱚ ᱟᱹᱯᱤᱧ ᱠᱚᱴᱷᱮᱱ ᱱᱮᱦᱚᱨ, ᱚᱱᱛᱚᱨ ᱯᱮ ᱛᱟᱦᱮᱱ ᱛᱟᱵᱚᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱢᱟᱹᱡᱷᱤ ᱠᱚ ᱵᱟᱠᱚ ᱞᱟᱹᱞᱟᱹᱭ ᱠᱟᱱᱟ ᱜᱚᱵᱷᱢᱮᱱᱴ ᱴᱷᱮᱱ, ᱫᱮᱱ ᱤᱧ ᱵᱤᱞᱰᱤᱝ ᱤᱢᱟᱹᱧ ᱢᱮ 10 ᱛᱟᱞᱟ᱾ ᱪᱮᱫ ᱠᱚ ᱞᱟᱹᱞᱟᱹᱭ ᱠᱟᱱᱟ? ᱤᱧᱟᱹᱜ ᱡᱟᱦᱮᱨ ᱛᱷᱟᱱ ᱨᱮᱱᱟᱜ ᱯᱟᱴᱴᱟ ᱮᱢ ᱠᱟᱹᱛᱤᱧ ᱢᱮ, ᱤᱧ ᱚᱞᱚᱜ ᱯᱟᱲᱦᱟᱜ ᱟᱹᱧ, ᱤᱧᱟᱹᱜ ᱟᱭᱳ ᱟᱲᱟᱝ ᱛᱮ ᱚᱱᱟ ᱚᱞᱚᱜ ᱯᱟᱲᱦᱟᱜ ᱨᱮᱱᱟᱜ ᱟᱹᱭᱫᱟᱹᱨ ᱤᱢᱟᱹᱧ ᱢᱮ᱾ ᱱᱚᱣᱟ ᱦᱚᱸ ᱛᱤᱧ ᱤᱧᱟᱹᱜ ᱯᱟᱯ᱾ ᱮᱱᱠᱷᱟᱱ ᱚᱱᱟ ᱯᱟᱯ ᱫᱚ ᱦᱟᱡᱟᱨ ᱵᱟᱨ ᱠᱚᱨᱟᱣ ᱠᱟᱛᱮ ᱤᱧ ᱛᱟᱦᱮᱱᱟ᱾ ᱛᱮᱦᱮᱧ ᱱᱚᱝᱠᱟᱱ ᱥᱤᱪᱩᱭᱮᱥᱚᱱ ᱨᱮ ᱟᱵᱚᱨᱮᱱ ᱨᱟᱡᱽᱟᱹᱨᱤ ᱠᱚᱠᱚ ᱛᱤᱸᱜᱩ ᱟᱠᱟᱫ ᱵᱚᱱᱟ᱾ ᱡᱩᱫᱤ ᱱᱤᱛᱚᱜ ᱵᱟᱵᱚᱱ ᱪᱮᱸᱜᱷᱟᱜᱼᱟ, ᱮᱱᱠᱷᱟᱱ ᱟᱵᱚ ᱞᱟᱹᱜᱤᱫ ᱫᱚ ᱫᱚᱢᱮ ᱫᱩᱠ ᱫᱤᱱ ᱫᱟᱨᱟᱭ ᱠᱟᱱᱟ᱾ ᱢᱮᱱᱠᱷᱟᱱ ᱜᱩᱨᱩ ᱜᱚᱢᱠᱮ ᱩᱯᱮᱞ ᱞᱮᱱᱟ ᱟᱨᱮ ᱥᱮᱬᱟ ᱦᱚᱴᱚ ᱟᱠᱟᱫ ᱵᱚᱱᱟ, ᱟᱨ ᱚᱱᱟ ᱦᱚᱨ ᱛᱮᱵᱚᱱ ᱛᱟᱲᱟᱢ ᱟᱠᱟᱫᱟ᱾ ᱟᱨ ᱱᱤᱛᱚᱜ ᱫᱤᱥᱚᱢ ᱯᱟᱨᱜᱟᱱᱟ ᱵᱟᱵᱟ ᱵᱚᱸᱜᱟ ᱞᱮᱠᱟ ᱢᱮᱱᱟᱭ ᱛᱟᱵᱚᱱᱟ᱾ ᱱᱤᱛᱚᱜ ᱦᱟᱹᱵᱤᱡ ᱛᱮ ᱟᱵᱚᱨᱮᱱ ᱢᱟᱹᱡᱷᱤ ᱵᱟᱵᱟ ᱠᱚ ᱦᱚᱨ ᱫᱤᱥᱟᱹᱭ ᱩᱫᱩᱜ ᱟᱵᱚᱱ ᱠᱟᱱᱟ ᱟᱨ ᱵᱚᱱ ᱞᱟᱦᱟ ᱪᱟᱞᱟᱜ ᱠᱟᱱᱟ ᱟᱵᱚᱣᱟᱜ ᱠᱟᱹᱢᱤ ᱨᱮ᱾ ᱱᱚᱣᱟ ᱠᱷᱟᱹᱛᱤᱨ ᱛᱮ ᱡᱷᱚᱛᱚ ᱨᱟᱡᱽᱟᱹᱨᱤ ᱠᱚᱜᱮ ᱠᱚ ᱞᱟᱹᱞᱟᱹᱭ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱟᱦᱟᱸ ᱞᱮᱠᱟ ᱛᱮᱜᱮ ᱪᱟᱵᱟᱭ ᱦᱩᱭᱩᱜᱼᱟ᱾ ᱤᱧ ᱫᱚ ᱵᱟᱹᱧ ᱞᱟᱹᱞᱟᱹᱭ ᱠᱟᱱᱟ ᱫᱟᱞ ᱢᱤᱭᱟᱹᱧ᱾ ᱛᱚ ᱪᱮᱫᱟᱜ ᱮᱢ ᱵᱚᱛᱚᱨᱟᱹᱧ ᱠᱟᱱᱟ? ᱱᱤᱭᱟᱹ ᱠᱷᱟᱹᱛᱤᱨ ᱛᱮ ᱵᱚᱛᱚᱨᱚᱜ ᱠᱟᱱᱟᱭ, ᱱᱩᱠᱩ ᱠᱚ ᱪᱮᱸᱜᱷᱟ ᱞᱮᱱᱠᱷᱟᱱ ᱜᱟᱯᱟ ᱦᱤᱞᱳᱜ ᱱᱩᱠᱩ ᱛᱤᱨᱞᱟᱹ ᱦᱚᱯᱚᱱ ᱮᱱᱮᱡ ᱠᱟᱛᱮ, ᱤᱫᱤ ᱠᱟᱛᱮ ᱵᱟᱹᱧ ᱮᱱᱮᱡ ᱦᱚᱪᱚ ᱫᱟᱲᱮᱭᱟᱠᱚᱣᱟ᱾ ᱟᱵᱚᱨᱮᱱ ᱦᱟᱯᱲᱟᱢ ᱠᱚ ᱡᱟᱦᱟᱸ ᱛᱤᱥ ᱠᱚ ᱞᱟᱹᱭ ᱠᱟᱫᱟ, "ᱫᱮᱱ ᱢᱤᱫᱴᱟᱝ ᱴᱟᱢᱟᱠ ᱤᱢᱟᱹᱧ ᱢᱮ, ᱨᱩᱭᱟᱹᱧ", ᱜᱚᱵᱷᱢᱮᱱᱴ ᱴᱟᱢᱟᱠ ᱮ ᱮᱢᱚᱜ ᱠᱟᱱᱟ ᱢᱤᱫᱴᱟᱝ ᱠᱟᱛᱮ᱾ ᱪᱮᱫ ᱨᱟᱹᱥᱠᱟᱹ ᱛᱮ? ᱫᱚᱢᱮ ᱨᱮᱸᱜᱮᱡ ᱱᱟᱪᱟᱨ ᱵᱚᱱ ᱛᱟᱦᱮᱸ ᱠᱟᱱᱟ, ᱴᱟᱢᱟᱠ ᱫᱚ ᱵᱟᱵᱚᱱ ᱠᱚᱭ ᱠᱟᱫᱟ᱾ ᱛᱮᱦᱮᱧ ᱫᱚ ᱴᱟᱢᱟᱠ ᱮ ᱮᱢᱚᱜ ᱠᱟᱱᱟ᱾ ᱮᱴᱟᱜᱟᱜ ᱫᱚ ᱦᱤᱲᱤᱧ ᱛᱟᱢ, ᱴᱟᱢᱟᱠ ᱤᱧ ᱮᱢᱟᱢ ᱠᱟᱱᱟ, ᱤᱧᱟᱹᱜ ᱟᱠᱷᱲᱟ ᱨᱮ ᱦᱤᱡᱩᱜ ᱢᱮ, ᱮᱱᱮᱡ ᱢᱮ᱾ ᱥᱤᱢᱯᱤᱞ ᱢᱤᱫᱴᱟᱝ ᱠᱚᱥᱪᱮᱱ ᱟᱯᱮ ᱴᱷᱮᱱᱤᱧ ᱞᱟᱹᱭᱟ᱾ ᱢᱤᱫᱴᱟᱝ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱤᱝᱨᱮᱡᱤ ᱫᱚ ᱵᱟᱭ ᱵᱟᱲᱟᱭᱟ, ᱢᱮᱱᱠᱷᱟᱱ ᱤᱝᱨᱮᱡᱤ ᱯᱷᱤᱞᱢ ᱮ ᱧᱮᱞᱮᱫ ᱠᱷᱟᱱ, ᱚᱸᱰᱮ ᱢᱤᱫᱴᱟᱝ ᱱᱟᱭᱤᱠᱟᱭ ᱮᱱᱮᱡ ᱵᱟᱲᱟᱭ ᱠᱟᱱ ᱠᱷᱟᱱ ᱟᱡ ᱞᱮᱠᱟᱛᱮ, ᱩᱱᱤ ᱠᱚᱲᱟ ᱜᱤᱫᱽᱨᱟᱹ ᱫᱚ ᱚᱱᱟ ᱮᱱᱮᱡ ᱨᱮᱱᱟᱜ ᱪᱮᱫ ᱛᱮᱫ ᱮ ᱧᱮᱞᱟ ᱟᱨ ᱪᱮᱫ ᱛᱮᱫ ᱮ ᱵᱩᱡᱷᱟᱹᱣᱟ? ᱢᱤᱫᱴᱟᱝ ᱥᱟᱱᱛᱟᱲ ᱛᱤᱨᱞᱟᱹ ᱦᱚᱯᱚᱱ ᱫᱤᱠᱩ ᱟᱠᱷᱲᱟ ᱨᱮ ᱮᱱᱮᱡ ᱠᱟᱱ ᱠᱷᱟᱱᱮ, ᱫᱤᱠᱩ ᱫᱚ ᱪᱮᱫ ᱥᱟᱱᱛᱟᱲ ᱯᱟᱹᱨᱥᱤ ᱵᱩᱡᱷᱟᱹᱣᱟᱭ? ᱛᱟᱦᱞᱮ ᱩᱱᱤ ᱫᱚ ᱪᱮᱫ ᱮ ᱧᱮᱧᱮᱞ ᱠᱟᱱᱟ? ᱦᱚᱸᱜᱼᱚ ᱱᱚᱣᱟ ᱛᱤᱥ ᱵᱚᱱ ᱵᱩᱡᱷᱟᱹᱣᱟ, ᱤᱱᱟᱹ ᱦᱤᱞᱳᱜ ᱵᱚᱱ ᱢᱟᱹᱱᱢᱤᱜᱼᱟ᱾ ᱟᱵᱚᱨᱮᱱ ᱟᱭᱳ ᱠᱚ, ᱢᱮᱥᱨᱟ ᱠᱚ ᱚᱸᱰᱮ ᱠᱳᱞ ᱢᱟᱱᱮ ᱟᱵᱚᱣᱟᱜ ᱢᱟᱹᱱ ᱤᱡᱽᱡᱚᱛ ᱫᱷᱚᱨᱚᱢ ᱵᱚᱱ ᱪᱟᱵᱟᱭᱮᱫᱟ᱾ ᱱᱚᱣᱟ ᱛᱤᱱᱟᱹᱜ ᱞᱚᱜᱚᱱ ᱵᱚᱱ ᱵᱩᱡᱷᱟᱹᱣᱟ, ᱩᱱᱟᱹᱜ ᱞᱚᱜᱚᱱ, ᱩᱱᱟᱹᱜ ᱩᱥᱟᱹᱨᱟ ᱟᱵᱚ ᱵᱚᱱ ᱦᱟᱨᱟ ᱵᱩᱨᱩᱜᱼᱟ᱾ ᱛᱮᱦᱮᱧ ᱟᱵᱚᱨᱮᱱ ᱠᱷᱮᱨᱣᱟᱞ ᱠᱚ ᱚᱱᱟ ᱪᱮᱸᱜᱷᱟᱣᱱᱟ ᱠᱚ ᱮᱦᱚᱵ ᱟᱠᱟᱫ ᱛᱟᱵᱚᱱᱟ᱾ ᱨᱟᱹᱥᱠᱟᱹ ᱨᱮᱱᱟᱜ ᱠᱟᱛᱷᱟ ᱫᱚ ᱱᱤᱭᱟᱹ ᱠᱟᱱᱟ, ᱥᱮᱫᱟᱭ ᱫᱚ ᱢᱤᱫᱴᱟᱝ ᱠᱚᱱᱥᱮᱯᱥᱚᱱ ᱛᱟᱦᱮᱸ ᱠᱟᱱᱟ, ᱢᱟᱹᱡᱷᱤ ᱵᱟᱵᱟ, ᱯᱟᱨᱜᱟᱱᱟ ᱵᱟᱵᱟ ᱠᱚᱫᱚ ᱚᱞᱚᱜ ᱯᱟᱲᱦᱟᱣ ᱵᱟᱠᱚ ᱵᱟᱲᱟᱭᱟ᱾ ᱢᱮᱱᱠᱷᱟᱱ ᱛᱮᱦᱮᱧᱟᱜ ᱠᱚᱱᱥᱮᱯᱥᱚᱱ ᱫᱚ ᱱᱚᱣᱟ ᱠᱟᱱᱟ, ᱡᱟᱦᱟᱸᱭ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚᱫᱚ ᱱᱤᱨᱚᱠᱠᱷᱚᱨ ᱫᱚᱠᱚ ᱵᱟᱝ ᱠᱟᱱᱟ, ᱵᱚᱨᱚᱝ ᱦᱟᱭ ᱠᱳᱣᱟᱞᱤᱯᱷᱟᱭᱮᱰ ᱠᱟᱱᱟ ᱠᱚ᱾ ᱴᱤᱪᱟᱨᱥ, ᱯᱨᱚᱯᱷᱮᱥᱟᱨᱥ, ᱤᱧᱡᱤᱱᱤᱭᱟᱨᱥ, ᱰᱚᱠᱴᱚᱨᱥ, ᱱᱩᱠᱩ ᱠᱚ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱰᱟᱭᱨᱮᱠᱴ ᱠᱚ ᱠᱟᱹᱢᱤ ᱠᱟᱱ ᱛᱟᱵᱚᱱᱟ᱾ ᱮᱱᱠᱷᱟᱱ ᱛᱮᱦᱮᱧ ᱟᱵᱚᱨᱮᱱ ᱱᱩᱠᱩ ᱪᱮᱛᱟᱱ ᱛᱷᱟᱠ ᱨᱮᱱ ᱢᱟᱹᱱᱢᱤ ᱠᱚ ᱥᱟᱶᱛᱟ ᱨᱮᱠᱚ ᱦᱮᱡ ᱟᱠᱟᱱ ᱠᱷᱟᱹᱛᱤᱨ ᱜᱚᱵᱷᱢᱮᱱᱴ ᱫᱚ ᱵᱚᱦᱚᱜ ᱦᱟᱹᱥᱩ ᱮᱦᱚᱵ ᱟᱠᱟᱫᱮᱭᱟ᱾ ᱚᱠᱟ ᱞᱮᱠᱟᱛᱮ ᱱᱚᱣᱟ ᱫᱚᱧ ᱛᱷᱤᱨ ᱛᱷᱟᱨᱟ? ᱮᱱᱠᱷᱟᱱ ᱟᱡ ᱞᱮᱠᱟ ᱯᱟᱱᱛᱷᱟ ᱫᱚᱭ ᱥᱟᱵ ᱜᱮᱭᱟ᱾ ᱢᱮᱱᱠᱷᱟᱱ ᱟᱵᱚ ᱞᱮᱠᱟᱛᱮ ᱟᱵᱚ ᱦᱚᱸ ᱛᱮᱭᱟᱨ ᱥᱟᱹᱛ ᱨᱮ ᱛᱟᱦᱮᱱ ᱦᱩᱭᱩᱜ ᱛᱟᱵᱚᱱᱟ, ᱡᱟᱦᱟᱸ ᱞᱮᱠᱟᱛᱮ ᱟᱵᱚ ᱟᱵᱚᱣᱟᱜ ᱟᱹᱭᱫᱟᱹᱨ, ᱞᱟᱹᱭ ᱫᱚ ᱢᱟᱹᱡᱷᱤ ᱟᱹᱨᱤ, ᱡᱟᱦᱟᱸ ᱞᱮᱠᱟᱛᱮ ᱤᱧ ᱢᱤᱫᱴᱟᱝ ᱱᱟᱦᱟᱜ ᱯᱚᱯᱚᱝᱲᱟ ᱡᱟᱦᱟᱸᱭᱤᱧ ᱫᱚᱦᱚ ᱦᱚᱴᱚ ᱠᱟᱭ ᱠᱟᱱᱟ ᱱᱚᱣᱟ ᱫᱷᱟᱹᱨᱛᱤ ᱨᱮ, ᱩᱱᱤ ᱤᱧᱟᱹᱜ ᱟᱹᱭᱫᱟᱹᱨ ᱞᱮᱠᱟᱛᱮ, ᱟᱹᱫᱤᱵᱟᱹᱥᱤ ᱞᱮᱠᱟᱛᱮ ᱩᱱᱤ ᱵᱟᱧᱪᱟᱣ ᱮ ᱛᱟᱦᱮᱸ ᱫᱟᱲᱮᱭᱟᱜ ᱢᱟ᱾ ᱱᱟᱦᱟᱜ ᱫᱤᱱ ᱨᱮ ᱛᱮᱦᱮᱧ ᱡᱟᱦᱟᱸ ᱞᱮᱠᱟ ᱢᱤᱫᱴᱟᱝ ᱟᱭᱳ ᱵᱟᱵᱟ ᱢᱤᱫᱴᱟᱝ ᱠᱩᱲᱤ ᱜᱤᱫᱽᱨᱟᱹ ᱡᱟᱶᱟᱭ ᱠᱟᱛᱮ ᱟᱹᱰᱤ ᱪᱮᱨᱦᱟ ᱫᱩᱲᱩᱵ ᱨᱮ ᱢᱮᱱᱟᱜ ᱟᱠᱟᱫ ᱠᱤᱱᱟᱹ, ᱥᱩᱠ ᱛᱮᱠᱤᱱ ᱡᱟᱹᱯᱤᱫ ᱡᱚᱝ ᱠᱟᱱᱟ, ᱱᱟᱦᱟᱜ ᱫᱤᱱ ᱨᱮᱦᱚᱸ ᱚᱱᱠᱟ ᱥᱩᱠ ᱛᱮᱠᱤᱱ ᱡᱟᱹᱯᱤᱫ ᱡᱚᱝ ᱢᱟ, ᱩᱱᱠᱩ ᱫᱤᱠᱩ ᱠᱚᱣᱟᱜ ᱵᱚᱨᱯᱚᱱ ᱯᱨᱚᱛᱷᱟ ᱫᱚ ᱟᱞᱚ ᱥᱮᱴᱮᱨ ᱟᱵᱚᱱ ᱢᱟ᱾ ᱦᱚᱸᱜᱼᱚ ᱱᱚᱣᱟ ᱠᱚ ᱠᱟᱹᱢᱤ ᱦᱚᱨᱟ ᱠᱚ ᱠᱷᱟᱹᱛᱤᱨ ᱜᱮ ᱟᱵᱚᱣᱟᱜ ᱢᱟᱹᱡᱷᱤ ᱟᱹᱨᱤ ᱫᱚᱦᱚ ᱞᱟᱹᱠᱛᱤ ᱠᱟᱱᱟ᱾ ᱟᱵᱚ ᱢᱟᱹᱡᱷᱤ ᱟᱹᱨᱤ ᱨᱮ ᱛᱮᱦᱮᱧ ᱱᱚᱝᱠᱟ ᱦᱚᱸ ᱧᱮᱞ ᱟᱠᱟᱱᱟ, ᱡᱟᱦᱟᱸ ᱠᱚ ᱯᱚᱱ ᱥᱮ ᱜᱚᱱ ᱯᱚᱱ ᱡᱟᱦᱟᱸ ᱛᱟᱵᱚᱱ ᱟᱹᱰᱤ ᱪᱮᱛᱟᱱ ᱥᱮᱫ ᱨᱟᱠᱟᱵ ᱟᱠᱟᱱᱟ, ᱱᱤᱛᱚᱜ ᱡᱟᱦᱟᱸ ᱛᱚᱞᱞᱟᱴ ᱯᱟᱨᱜᱟᱱᱟ ᱵᱟᱵᱟ ᱡᱷᱟᱲᱜᱨᱟᱢ ᱨᱮᱱ ᱡᱟᱦᱟᱸᱭ ᱞᱟᱹᱭ ᱦᱚᱴᱚ ᱟᱠᱟᱫ ᱛᱟᱵᱚᱱᱟ, ᱚᱱᱟᱨᱮ ᱯᱩᱱᱭᱟ ᱠᱟᱛᱷᱟ ᱢᱮᱱᱟᱜᱼᱟ᱾ ᱚᱱᱟ ᱢᱟᱹᱡᱷᱤ ᱠᱚᱣᱟᱜ ᱠᱟᱹᱢᱤ ᱦᱚᱨᱟ, ᱚᱱᱟ ᱯᱩᱛᱷᱤ ᱡᱟᱦᱟᱸ ᱞᱮᱠᱟ ᱛᱮᱜᱮ ᱡᱟᱦᱟᱸ ᱨᱮᱜᱮ ᱡᱚᱜᱟᱲ ᱛᱟᱵᱚᱱ ᱯᱮ, ᱚᱱᱟ ᱫᱚ ᱯᱟᱨᱜᱟᱱᱟ ᱢᱚᱦᱚᱞ ᱠᱷᱚᱱ ᱩᱪᱷᱟᱹᱱ ᱟᱠᱟᱱᱟ᱾ ᱯᱩᱱᱭᱟ ᱜᱚᱱ ᱯᱚᱱ ᱨᱮᱱᱟᱜ ᱠᱟᱛᱷᱟ ᱢᱮᱱᱟᱜᱼᱟ, 3 ᱴᱟᱠᱟ, 5 ᱴᱟᱠᱟ, 7 ᱴᱟᱠᱟ, 12 ᱴᱟᱠᱟ᱾ ᱵᱷᱟᱨᱚᱛ ᱫᱤᱥᱚᱢ ᱨᱮᱫᱚ ᱱᱚᱣᱟ ᱜᱮᱵᱚᱱ ᱪᱟᱹᱞᱩᱭᱟ᱾ ᱱᱚᱣᱟ ᱜᱮ ᱡᱟᱦᱟᱸ ᱪᱟᱞᱟᱜ ᱠᱟᱱᱟ, ᱚᱱᱟ ᱜᱮᱵᱚᱱ ᱪᱟᱹᱞᱩᱭᱟ, ᱡᱟᱦᱟᱸ ᱚᱱᱟ ᱠᱷᱚᱱ ᱵᱟᱹᱲᱛᱤ ᱮᱴᱟᱜ ᱪᱮᱫ ᱫᱚ ᱵᱟᱝᱟ᱾ 3 ᱴᱟᱠᱟ ᱨᱮ ᱪᱮᱫ ᱮᱯᱮᱢ ᱪᱟᱯᱟᱞ ᱢᱮᱱᱟᱜᱼᱟ? ᱢᱮᱱᱟᱜ ᱟᱠᱟᱫᱟ᱾ 5 ᱴᱟᱠᱟ ᱨᱮᱦᱚᱸ ᱚᱱᱠᱟ ᱜᱮ ᱢᱮᱱᱟᱜ ᱟᱠᱟᱫᱟ᱾ ᱚᱱᱠᱟ ᱜᱮ ᱡᱷᱚᱛᱚ ᱫᱷᱟᱯ ᱫᱷᱟᱯ ᱡᱟᱦᱟᱸ ᱢᱮᱱᱟᱜᱼᱟ, ᱚᱱᱠᱟ ᱪᱮᱫ ᱤᱧ ᱮᱢᱚᱜᱼᱟ, ᱪᱮᱫ ᱤᱧ ᱧᱟᱢᱟ, ᱚᱸᱰᱮ ᱫᱚ ᱯᱷᱟᱨᱪᱟ ᱯᱷᱟᱹᱨᱪᱤ ᱢᱮᱱᱟᱜ ᱟᱠᱟᱫᱟ᱾ ᱱᱟᱦᱟᱜ ᱫᱤᱱ ᱨᱮᱫᱚ ᱚᱱᱟ ᱡᱩᱢᱤᱫ ᱞᱟᱹᱜᱤᱫ ᱛᱮ ᱚᱱᱟ ᱢᱤᱫᱴᱟᱝ ᱦᱚᱨᱟ ᱠᱟᱱ ᱛᱟᱵᱚᱱᱟ᱾ ᱟᱵᱚᱣᱟᱜ ᱫᱷᱚᱨᱚᱢ ᱞᱮᱠᱟᱛᱮ ᱡᱟᱦᱮᱨ ᱜᱟᱲ ᱨᱮ ᱡᱟᱦᱟᱸ ᱵᱚᱸᱜᱟ ᱵᱩᱨᱩ ᱛᱟᱵᱚᱱ, ᱜᱤᱫᱽᱨᱟᱹ ᱯᱤᱫᱽᱨᱟᱹ ᱠᱚ ᱟᱞᱚ ᱵᱚᱱ ᱪᱩᱰᱟᱹᱨ ᱠᱚᱢᱟ᱾ ᱥᱤᱛᱩᱝ ᱡᱟᱞᱟ ᱢᱟᱜ ᱢᱚᱬᱮ ᱪᱮᱫ ᱮᱢ ᱪᱟᱞᱟᱜᱼᱟ ᱵᱟᱹᱵᱩ ᱡᱟᱦᱮᱨ ᱫᱚ, ᱩᱢᱩᱞ ᱨᱮ ᱫᱩᱲᱩᱵ ᱜᱤᱰᱤ ᱦᱚᱴᱚ ᱠᱟᱫᱮᱭᱟ, ᱩᱱᱤ ᱜᱤᱫᱽᱨᱟᱹ ᱫᱚ ᱥᱟᱶᱛᱟ ᱠᱷᱚᱱ ᱵᱚᱱ ᱟᱫᱮ ᱠᱟᱱᱟ᱾ ᱚᱱᱠᱟ ᱫᱚ ᱵᱟᱝᱟ᱾ ᱟᱵᱚᱨᱮᱱ ᱜᱤᱫᱽᱨᱟᱹ ᱯᱤᱫᱽᱨᱟᱹ ᱠᱚ ᱟᱛᱮ, ᱮᱨᱟ ᱩᱨᱩ ᱠᱚ ᱟᱛᱮ, ᱟᱵᱚᱣᱟᱜ ᱫᱷᱚᱨᱚᱢ ᱠᱟᱹᱢᱤ ᱨᱮ, ᱟᱵᱚᱣᱟᱜ ᱥᱟᱶᱛᱟ ᱠᱟᱹᱢᱤ ᱨᱮ, ᱟᱵᱚᱣᱟᱜ ᱞᱟᱠᱪᱟᱨ ᱠᱟᱹᱢᱤ ᱨᱮ ᱟᱵᱚ ᱵᱚᱱ ᱥᱩᱨᱩᱜ ᱢᱟ᱾ ᱡᱟᱦᱟᱸᱭ ᱫᱚ ᱡᱟᱦᱟᱸ ᱜᱮᱵᱚᱱ ᱯᱨᱚᱯᱷᱮᱥᱚᱱ ᱦᱳᱭ, ᱢᱟᱥᱴᱟᱨ, ᱯᱨᱚᱯᱷᱮᱥᱚᱨ, ᱡᱟᱦᱟᱸᱭ ᱜᱮ, ᱰᱟᱠᱛᱟᱨ, ᱤᱧᱡᱤᱱᱤᱭᱟᱨ, ᱢᱤᱫᱴᱟᱝ ᱠᱟᱛᱷᱟ ᱵᱚᱱ ᱩᱭᱦᱟᱹᱨ ᱢᱟ, ᱤᱧᱟᱹᱜ ᱟᱛᱳ, ᱤᱧᱟᱹᱜ ᱵᱩᱠᱟᱹ ᱛᱚᱯᱟ, ᱚᱱᱟ ᱫᱚ ᱟᱞᱚ ᱵᱚᱱ ᱦᱤᱲᱤᱧ ᱢᱟ᱾ ᱟᱵᱚᱣᱟᱜ ᱡᱟᱱᱟᱢ ᱟᱲᱟᱝ ᱫᱚ ᱵᱚᱸᱜᱟ ᱟᱲᱟᱝ ᱠᱟᱱᱟ᱾ ᱱᱚᱣᱟ ᱟᱲᱟᱝ ᱛᱮ ᱚᱞᱚᱜ ᱯᱟᱲᱦᱟᱣ ᱵᱚᱱ ᱪᱮᱫᱟ᱾ ᱱᱮᱥ ᱦᱟᱭᱟᱨ ᱥᱮᱠᱮᱱᱰᱟᱨᱤ ᱥᱠᱩᱞ ᱵᱚᱱ ᱧᱟᱢ ᱟᱠᱟᱫᱟ ᱟᱴᱴᱤ, ᱫᱟᱨᱟᱭ ᱠᱟᱱ ᱫᱤᱱ ᱨᱮ ᱠᱚᱞᱮᱡᱽ ᱨᱮ ᱴᱳᱴᱟᱞ ᱢᱤᱰᱤᱭᱟᱢ ᱵᱚᱱ ᱪᱟᱹᱞᱩᱭᱟ᱾ ᱱᱚᱣᱟ ᱮᱠᱫᱚᱢ ᱵᱚᱱ ᱪᱟᱹᱞᱩ ᱦᱚᱪᱚᱭᱟ᱾ ᱱᱤᱭᱟᱹ ᱜᱮ ᱟᱵᱚᱣᱟᱜ ᱨᱤᱦᱤᱴ ᱠᱟᱱᱟ᱾ ᱱᱤᱭᱟᱹ ᱠᱚᱫᱚ ᱩᱭᱦᱟᱹᱨ ᱵᱚᱱ ᱫᱚᱦᱚᱭ ᱢᱟ᱾ ᱫᱩᱠ ᱤᱧ ᱵᱩᱡᱷᱟᱹᱣ ᱠᱮᱫᱟ, ᱱᱚᱰᱮ ᱢᱤᱫᱴᱟᱝ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱥᱠᱩᱞ ᱢᱤᱫᱴᱟᱝ ᱢᱮᱱᱟᱜ ᱟᱠᱟᱫᱟ᱾ ᱱᱚᱣᱟ ᱥᱠᱩᱞ ᱨᱮ ᱵᱟᱝᱢᱟ ᱥᱟᱱᱛᱟᱲᱤ ᱱᱤᱛ ᱦᱟᱹᱵᱤᱡ ᱛᱮ ᱵᱟᱠᱚ ᱤᱱᱴᱨᱳᱰᱤᱭᱩᱥ ᱟᱠᱟᱫᱟ᱾ ᱵᱟᱲᱟᱭ ᱞᱮᱠᱷᱟᱱᱤᱧ, ᱢᱟᱲᱟᱝ ᱛᱤᱧ ᱵᱟᱲᱟᱭ ᱞᱮᱠᱷᱟᱱ ᱱᱚᱣᱟ ᱡᱟᱦᱟᱸ ᱰᱤᱢᱟᱱᱰ ᱠᱚ ᱡᱟᱦᱟᱸ ᱥᱟᱵᱢᱤᱴ ᱟᱠᱟᱱ, ᱚᱱᱛᱚᱛᱚ ᱯᱮᱨᱟᱞᱟᱞᱤ ᱢᱤᱫᱴᱟᱝ ᱥᱮᱠᱥᱚᱱ ᱫᱚᱵᱚᱱ ᱪᱟᱹᱞᱩ ᱦᱚᱪᱚ ᱫᱟᱲᱮ ᱠᱮᱜᱮᱭᱟ᱾ ᱛᱚᱵᱮ ᱛᱮᱦᱮᱧ ᱱᱚᱣᱟ ᱤᱧᱤᱧ ᱵᱟᱲᱟᱭ ᱤᱫᱤᱭᱮᱫᱟ᱾ ᱱᱮᱠᱥᱴ ᱡᱟᱦᱟᱸ ᱮᱡᱮᱱᱰᱟ ᱛᱟᱦᱮᱱᱟ, ᱱᱚᱣᱟ ᱮᱡᱮᱱᱰᱟ ᱨᱮᱱᱟᱜ 1 ᱱᱚᱢᱵᱚᱨ ᱮᱡᱮᱱᱰᱟ ᱛᱟᱦᱮᱱᱟ, Ratulia Pandit Raghunath Murmu Memorial School should be introduced the Santali medium. ᱱᱚᱣᱟ ᱛᱟᱦᱮᱱ ᱠᱟᱱ ᱛᱟᱵᱚᱱᱟ᱾ ᱢᱟ ᱮᱱᱠᱷᱟᱱ ᱠᱷᱟᱴᱚ ᱢᱟᱪᱷᱟ ᱨᱚᱲ ᱞᱟᱹᱜᱤᱫ ᱛᱮ ᱟᱹᱰᱤ ᱢᱟᱨᱟᱝ ᱤᱧ ᱨᱚᱲ ᱠᱮᱫ ᱛᱟᱵᱚᱱᱟ ᱡᱟᱹᱱᱤᱡ ᱠᱷᱟᱱ᱾ ᱫᱤᱥᱚᱢ ᱯᱟᱨᱜᱟᱱᱟ ᱵᱟᱵᱟ ᱢᱮᱱᱟᱭ ᱛᱟᱵᱚᱱᱟ, ᱛᱟᱺᱜᱤ ᱨᱮ ᱢᱮᱱᱟᱜ ᱵᱚᱱᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱠᱟᱛᱷᱟ ᱫᱚ ᱱᱚᱰᱮ ᱜᱤᱧ ᱢᱩᱪᱟᱹᱫᱮᱫ ᱛᱟᱵᱚᱱᱟ, ᱱᱟᱦᱟᱜ ᱫᱤᱱ ᱟᱨᱦᱚᱸ ᱵᱚᱱ ᱨᱚᱯᱚᱲᱟ᱾ ᱢᱟ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱡᱮᱞᱟ ᱯᱟᱨᱜᱟᱱᱟ ᱟᱡᱟᱜ ᱜᱚᱱᱚᱝᱟᱱ ᱠᱟᱛᱷᱟ ᱛᱷᱩᱛᱤ ᱠᱷᱟᱹᱛᱤᱨ ᱛᱮ᱾ ᱟᱫᱚ ᱚᱠᱛᱚ ᱠᱚᱦᱚᱸ ᱦᱩᱭ ᱦᱮᱡ ᱟᱠᱟᱱ ᱛᱟᱵᱚᱱᱟ, ᱥᱟᱱᱟᱢ ᱠᱚᱜᱮᱧ ᱱᱮᱦᱚᱨ ᱟᱵᱚᱱᱟ, ᱟᱵᱚᱨᱤᱡ ᱢᱟᱨᱟᱝ ᱯᱮᱲᱟ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱜᱟᱞᱚᱪ ᱮ ᱮᱦᱚᱵ ᱛᱟᱵᱚᱱᱟ᱾ ᱚᱱᱟ ᱞᱟᱦᱟᱨᱮ 2 ᱢᱤᱱᱤᱴ ᱥᱚᱢᱚᱭ ᱤᱧ ᱦᱟᱛᱟᱣᱮᱫ ᱛᱟᱵᱚᱱᱟ᱾ ᱚᱱᱟ ᱫᱚ ᱦᱩᱭᱩᱜ ᱠᱟᱱᱟ, ᱡᱟᱦᱟᱸ ᱡᱟᱦᱟᱸ ᱯᱤᱲ ᱯᱟᱨᱜᱟᱱᱟ ᱵᱟᱵᱟ ᱠᱚ